ᱮᱱᱮᱡ ᱥᱮᱨᱮᱧ ᱛᱟᱞᱟᱛᱮ ᱟᱹᱰᱤ ᱡᱟᱸᱠ ᱡᱚᱢᱚᱠ ᱛᱮᱠᱚ ᱢᱟᱱᱟᱣ ᱠᱮᱫᱟ ᱥᱚᱦᱨᱟᱭ ᱯᱚᱨᱚᱵᱽ᱾ ᱱᱚᱣᱟ ᱯᱚᱨᱚᱵᱽ ᱦᱩᱭᱮᱱᱟ ᱢᱟᱞᱫᱟ ᱨᱮᱱᱟᱜ ᱨᱟᱡᱽᱵᱟᱲᱤ ᱨᱮ᱾ ᱠᱟᱹᱢᱤᱦᱚᱨᱟ ᱨᱮᱠᱚ ᱛᱟᱦᱮᱸ ᱠᱟᱱᱟ ᱢᱟᱞᱫᱟ ᱟᱹᱫᱤᱵᱟᱹᱥᱤ ᱨᱤᱠᱨᱤᱭᱮᱥᱚᱱ ᱠᱞᱟᱵᱽ᱾ ᱡᱚᱢ ᱧᱩ ᱨᱮᱱᱟᱜ ᱵᱮᱵᱚᱥᱛᱷᱟ, ᱚᱱᱟ ᱥᱟᱶᱛᱮ ᱠᱤᱪᱨᱤᱡ ᱦᱚᱸᱠᱚ ᱵᱤᱞᱤ ᱠᱮᱫᱟ ᱠᱞᱟᱵᱽ ᱯᱟᱦᱴᱟ ᱠᱷᱚᱱ᱾ Hello, hello, hello. Hello. West Bengal ᱯᱚᱱᱚᱛ ᱢᱟᱞᱫᱟ ᱨᱮᱱᱟᱜ ᱨᱟᱡᱽᱵᱟᱲᱤ ᱨᱮ ᱥᱚᱦᱨᱟᱭ ᱯᱚᱨᱚᱵᱽ ᱠᱚ ᱢᱟᱱᱟᱣ ᱠᱮᱫᱟ ᱥᱟᱱᱛᱟᱲ ᱦᱚᱲ ᱠᱚ᱾ ᱟᱭᱢᱟ ᱦᱚᱲ ᱠᱚ ᱦᱮᱡ ᱥᱮᱴᱮᱨ ᱞᱮᱱᱟ ᱚᱱᱟ ᱯᱚᱨᱚᱵᱽ ᱨᱮ᱾ ᱮᱱᱮᱡ ᱥᱮᱨᱮᱧ ᱠᱷᱚᱱ ᱮᱛᱚᱦᱚᱵ ᱠᱟᱛᱮ ᱨᱮᱸᱜᱮᱡ ᱠᱚ ᱞᱟᱹᱜᱤᱫ ᱠᱤᱪᱨᱤᱡ ᱵᱤᱞᱤ ᱠᱟᱹᱢᱤᱦᱚᱨᱟ ᱦᱚᱸᱠᱚ ᱥᱟᱯᱲᱟᱣ ᱞᱮᱫᱟ ᱢᱟᱞᱫᱟ ᱟᱹᱫᱤᱵᱟᱹᱥᱤ ᱨᱤᱠᱨᱤᱭᱮᱥᱚᱱ ᱠᱞᱟᱵᱽ᱾ ᱱᱚᱣᱟ ᱠᱞᱟᱵᱽ 2014-15 ᱥᱟᱹᱦᱤᱛ ᱨᱮ ᱮᱛᱚᱦᱚᱵ ᱞᱮᱱᱟ᱾ ᱚᱧᱡᱚᱞᱤ ᱥᱟᱦᱟ, ᱚᱧᱡᱚᱞᱤ ᱥᱟᱦᱟ, ᱥᱳᱱᱟᱞᱤ᱾ ᱢᱟᱞᱟ ᱫᱟᱥ, ᱛᱩᱞᱟ᱾ ᱡᱟ ᱵᱚᱪᱷᱚᱨ ᱞᱮᱠᱟ ᱱᱤᱭᱟᱹ ᱵᱚᱪᱷᱚᱨ ᱦᱚᱸ ᱟᱞᱮ ᱢᱟᱞᱫᱟ ᱟᱹᱫᱤᱵᱟᱹᱥᱤ ᱨᱤᱠᱨᱤᱭᱮᱥᱚᱱ ᱠᱞᱟᱵᱽ ᱯᱟᱦᱴᱟ ᱠᱷᱚᱱ ᱢᱟᱞᱫᱟ ᱴᱟᱣᱩᱱ ᱨᱮ ᱥᱚᱨᱦᱟᱭ ᱞᱮ ᱦᱩᱭ ᱦᱚᱪᱚᱭᱮᱫᱟ, ᱡᱟᱛᱮ ᱟᱵᱚ ᱥᱟᱱᱛᱟᱞ ᱥᱚᱢᱟᱡᱽ ᱨᱮ ᱡᱟᱛᱮ ᱱᱚᱣᱟ ᱥᱚᱨᱦᱟᱭ ᱯᱚᱨᱚᱵᱽ ᱡᱟᱛᱮ ᱟᱨᱦᱚᱸ ᱫᱤᱨᱜᱷᱚ ᱮᱵᱚᱝ ᱞᱚᱝᱡᱤᱵᱷᱤᱴᱤ ᱛᱟᱦᱮᱱ᱾ ᱡᱮ ᱪᱮᱫᱟᱜ ᱥᱚᱨᱦᱟᱭ ᱫᱚ ᱦᱩᱭᱩᱜᱼᱟ, ᱡᱮ ᱢᱤᱫ ᱥᱚᱢᱚᱭ ᱦᱚᱲ ᱠᱟᱹᱢᱤ ᱠᱚ ᱪᱟᱞᱟᱜ ᱠᱟᱱ ᱛᱟᱦᱮᱱᱟ, ᱯᱟᱛᱷᱟᱨ ᱛᱮ ᱠᱟᱹᱢᱤ ᱠᱚ ᱪᱟᱞᱟᱜ ᱠᱟᱱ ᱛᱟᱦᱮᱱᱟ᱾ ᱛᱚ ᱵᱟᱲᱟᱭ ᱜᱮᱭᱟᱵᱚᱱ ᱟᱵᱚ ᱦᱚᱲᱟᱜ ᱢᱟ ᱱᱟᱞᱦᱟ ᱪᱷᱟᱲᱟ ᱠᱳᱱᱳ ᱩᱯᱟᱹᱭ ᱵᱟᱹᱱᱩᱜᱼᱟ᱾ ᱟᱫᱚ ᱚᱱᱠᱟ ᱜᱮ ᱟᱵᱚᱨᱮᱱ ᱚᱠᱚᱭ ᱠᱚ ᱞᱟᱦᱟ ᱥᱮᱱ ᱨᱮᱱ ᱦᱚᱲ ᱟᱨᱠᱤ, ᱟᱵᱚ ᱯᱩᱨᱵᱚ ᱯᱩᱨᱩᱥ, ᱩᱱᱠᱩ ᱠᱟᱹᱢᱤ ᱠᱚ ᱪᱟᱞᱟᱣ ᱞᱮᱱᱟ, ᱤᱱ ᱥᱚᱢᱚᱭ ᱜᱮ ᱚᱱᱟ ᱯᱟᱛᱷᱟᱨ ᱨᱮᱜᱮ ᱵᱚᱸᱜᱟ ᱵᱩᱨᱩ ᱠᱚ ᱧᱟᱢ ᱞᱮᱫ᱾ ᱛᱚ ᱮᱵᱟᱨ ᱱᱩᱠᱩ ᱯᱟᱛᱷᱟᱨ ᱨᱮᱠᱚ ᱪᱟᱥ ᱠᱟᱫᱟ, ᱦᱩᱲᱩ ᱠᱚᱠᱚ ᱪᱟᱥ ᱠᱟᱫᱟ᱾ ᱦᱩᱲᱩ ᱠᱚ ᱪᱟᱥ ᱵᱟᱲᱟ ᱠᱟᱛᱮ ᱡᱚᱠᱷᱚᱱ ᱦᱩᱲᱩ ᱠᱚ ᱟᱹᱜᱩ ᱠᱮᱫᱟ ᱚᱲᱟᱜ ᱨᱮ, ᱢᱟᱱᱮ ᱚᱠᱟᱴᱟᱜ ᱯᱟᱛᱷᱟᱨ ᱨᱮ ᱦᱩᱭ ᱞᱮᱱᱟ, ᱚᱱᱟ ᱦᱩᱲᱩ ᱥᱟᱶᱛᱮ ᱩᱱᱠᱩ ᱵᱚᱸᱜᱟ ᱵᱩᱨᱩ ᱦᱚᱸ ᱠᱤᱱᱛᱩ ᱚᱲᱟᱜ ᱠᱚ ᱦᱤᱡᱩᱜᱼᱟ᱾ ᱮᱵᱟᱨ ᱟᱵᱚ ᱦᱚᱲ ᱪᱮᱫ ᱠᱚ ᱪᱤᱠᱟᱹᱭᱟ ᱛᱚᱠᱷᱚᱱ, ᱩᱱᱠᱩ ᱴᱷᱮᱱ ᱠᱷᱚᱱ ᱵᱟᱧᱪᱟᱣ ᱞᱟᱹᱜᱤᱫ ᱛᱮ ᱛᱚᱠᱷᱚᱱ ᱠᱚ ᱢᱮᱱᱫᱟ, ᱴᱷᱤᱠ ᱜᱮᱭᱟ, ᱱᱚᱣᱟ ᱞᱟᱹᱜᱤᱫ ᱛᱮ ᱟᱞᱮ ᱥᱚᱢᱟᱡᱽ ᱨᱮᱱ ᱚᱠᱚᱭ ᱠᱚ ᱠᱟᱱᱟᱞᱮ, ᱟᱞᱮᱨᱮᱱ ᱢᱟᱱᱮ ᱯᱮᱲᱟ, ᱛᱤᱱᱟᱹᱜ ᱯᱮᱲᱟ ᱢᱮᱱᱟᱜ ᱠᱚᱣᱟ, ᱦᱚᱭᱛᱚ ᱞᱟᱹᱴᱩ ᱠᱚᱫᱚ ᱦᱚᱭᱛᱚ ᱦᱚᱯᱚᱱ ᱵᱟ ᱥᱮ ᱠᱟᱠᱟ, ᱠᱟᱹᱴᱤᱡ ᱠᱚᱫᱚ ᱦᱚᱭᱛᱚ ᱵᱚᱭᱦᱟ ᱥᱮ ᱢᱤᱥᱨᱟ, ᱩᱱᱠᱩ ᱠᱚᱨᱮᱱ ᱡᱟᱢᱟᱭ ᱠᱚ, ᱡᱟ ᱢᱮᱱᱟᱜ ᱠᱚ ᱯᱮᱲᱟ ᱠᱚᱨᱮ ᱡᱚᱛᱚ ᱵᱚᱞᱮ ᱱᱮᱣᱛᱟ ᱠᱟᱛᱮ ᱤᱱᱟᱹ ᱫᱤᱱ ᱨᱮ ᱩᱱᱠᱩ ᱫᱚ ᱢᱟᱱᱮ ᱟᱠᱚᱣᱟᱜ ᱚᱠᱟᱴᱟᱜ ᱥᱚᱱᱢᱟᱱ, ᱚᱱᱟ ᱥᱚᱱᱢᱟᱱ ᱮᱢᱟᱣ ᱠᱚ ᱦᱩᱭᱩᱜᱼᱟ᱾ ᱛᱚ ᱚᱱᱟ ᱠᱟᱠᱷᱟᱱ ᱛᱮ ᱥᱚᱨᱦᱟᱭ ᱫᱤᱥᱟᱹ ᱛᱮ ᱱᱤᱛ ᱦᱚᱸ ᱟᱵᱚ ᱥᱟᱱᱛᱟᱲ ᱥᱚᱢᱟᱡᱽ ᱵᱚᱱ ᱢᱟᱱᱟᱣ ᱟᱹᱜᱩᱭᱮᱫᱟ᱾ ᱥᱚᱨᱦᱟᱭ ᱦᱮᱡ ᱞᱮᱱ ᱠᱷᱟᱡ ᱜᱮ ᱟᱵᱚᱨᱮᱱ ᱯᱮᱲᱟ ᱠᱩᱴᱩᱢ ᱚᱠᱟ ᱠᱚᱨᱮ ᱢᱮᱱᱟᱜ ᱠᱚᱣᱟ, ᱵᱚᱭᱦᱟ ᱥᱮ ᱢᱤᱥᱨᱟ ᱥᱮ ᱵᱟᱹᱦᱩ ᱠᱚ ᱥᱮ ᱛᱮᱧᱟᱝ ᱠᱚ, ᱫᱤᱫᱤ ᱠᱚ, ᱡᱚᱛᱚ ᱨᱚᱠᱚᱢ ᱯᱮᱲᱟ ᱵᱚᱱ ᱦᱚᱦᱚ ᱟᱠᱚ ᱠᱟᱱᱟ ᱮᱵᱚᱝ ᱦᱚᱦᱚ ᱠᱟᱛᱮ ᱩᱱᱠᱩᱣᱟᱜ ᱡᱚᱛᱷᱟᱡᱳᱜᱽᱜᱚ ᱚᱠᱟᱴᱟᱜ ᱥᱚᱱᱢᱟᱱ, ᱚᱱᱟ ᱵᱚᱱ ᱮᱢᱟ ᱠᱚ ᱠᱟᱱᱟ᱾ ᱟᱨᱦᱚᱸ ᱪᱮᱫ, ᱵᱟᱰᱟᱭ ᱜᱮᱭᱟᱵᱚᱱ ᱡᱮ ᱟᱵᱚ ᱥᱟᱱᱛᱟᱲᱟᱜ ᱱᱚᱣᱟ ᱥᱚᱨᱦᱟᱭ ᱫᱚ 6 ᱫᱤᱱ ᱪᱟᱞᱟᱜᱼᱟ ᱟᱨᱠᱤ᱾ ᱡᱮ ᱯᱨᱚᱛᱷᱚᱢ ᱨᱮ ᱢᱮᱱᱟᱜᱼᱟ ᱩᱢ, ᱛᱟᱨᱯᱚᱨᱮ ᱫᱟᱠᱟ, ᱠᱟᱴᱠᱚᱢ ᱚᱠᱟ ᱫᱟᱠᱟ ᱵᱚᱸᱜᱟ ᱚᱠᱟᱴᱟᱜ ᱠᱚ ᱢᱮᱛᱟᱜ ᱠᱟᱱᱟ, ᱠᱷᱩᱱᱴᱟᱹᱣ, ᱡᱟᱹᱞᱤ, ᱥᱟᱠᱨᱟᱛ ᱟᱨ ᱦᱟᱹᱠᱩ ᱠᱟᱴᱠᱚᱢ᱾ ᱛᱚ ᱟᱵᱚ ᱦᱚᱲ ᱥᱚᱢᱟᱡᱽ ᱨᱮ ᱡᱚᱛᱚ ᱦᱚᱸ ᱦᱟᱹᱠᱩ ᱠᱟᱴᱠᱚᱢ ᱢᱮᱱᱟᱜᱼᱟ᱾ ᱪᱮᱫ ᱞᱮᱠᱟ? ᱡᱮ ᱥᱟᱹᱜᱟᱹᱭ, ᱞᱟᱸᱫᱟ ᱞᱟᱸᱫᱟ ᱥᱟᱹᱜᱟᱹᱭ ᱵᱟᱵᱚᱱ ᱞᱟᱹᱭᱟ, ᱡᱮ ᱛᱮᱧᱟᱝ ᱮ ᱦᱮᱡ ᱞᱮᱱ ᱠᱷᱟᱡ ᱠᱚ ᱡᱟᱸᱜᱟ ᱠᱚ ᱟᱹᱨᱩᱵᱮᱭᱟ, ᱡᱮ ᱯᱟᱛᱷᱟᱨ ᱛᱮ ᱦᱮᱡ ᱠᱟᱱᱟ, ᱦᱚᱭᱛᱚ ᱞᱚᱥᱚᱫ ᱠᱚᱭ ᱞᱮᱵᱮᱫ ᱟᱹᱜᱩ ᱠᱟᱫᱟ, ᱚᱱᱟᱛᱮ ᱩᱱᱤ ᱟᱹᱨᱩᱵ ᱥᱟᱯᱷᱟᱭᱮ ᱦᱩᱭᱩᱜᱼᱟ᱾ ᱛᱟᱨᱯᱚᱨᱮ ᱥᱩᱱᱩᱢ ᱟᱱᱛᱮ ᱩᱱᱤ ᱠᱟᱴᱟ ᱠᱚ ᱥᱟᱵᱮᱭᱟ, ᱢᱟᱱᱮ ᱠᱟᱴᱠᱚᱢᱮᱭᱟ ᱠᱚ᱾ ᱮᱵᱚᱝ ᱚᱱᱟ ᱠᱟᱴᱠᱚᱢ ᱠᱟᱛᱮ ᱚᱠᱟᱴᱟᱜ ᱯᱚᱭᱥᱟᱭ ᱧᱟᱢᱟ, ᱚᱱᱟ ᱯᱚᱭᱥᱟ ᱛᱮ ᱮᱱ ᱦᱤᱞᱳᱜ, ᱢᱟᱱᱮ ᱥᱚᱨᱦᱟᱭ ᱚᱠᱟ ᱦᱤᱞᱳᱜ ᱪᱟᱵᱟᱜ ᱠᱟᱱᱟ, ᱮᱱ ᱦᱤᱞᱳᱜ ᱩᱱᱠᱤᱱ ᱫᱚ ᱥᱟᱯᱲᱟᱣ ᱠᱟᱛᱮ ᱠᱤᱱ ᱪᱟᱞᱟᱜᱼᱟ ᱟᱹᱠᱤᱱᱟᱜ ᱚᱲᱟᱜ᱾ ᱛᱚ ᱱᱚᱣᱟ ᱦᱩᱭᱩᱜ ᱠᱟᱱᱟ ᱟᱵᱚ ᱥᱟᱱᱛᱟᱲ ᱨᱮᱭᱟᱜ ᱫᱤᱨᱜᱷᱚ ᱫᱤᱱ ᱠᱷᱚᱱ, ᱛᱤᱥ ᱠᱷᱚᱱ ᱟᱵᱚᱣᱟᱜ ᱥᱚᱢᱟᱡᱽ ᱮᱦᱚᱵ ᱟᱠᱟᱱᱟ, ᱤᱱ ᱠᱷᱚᱱ ᱛᱮᱦᱮᱧ ᱫᱷᱟᱹᱨᱤᱡ ᱦᱚᱸ ᱢᱮᱱᱟᱜᱼᱟ᱾ ᱟᱞᱮ ᱦᱚᱸ ᱢᱟᱞᱫᱟ ᱟᱹᱫᱤᱵᱟᱹᱥᱤ ᱨᱤᱠᱨᱤᱭᱮᱥᱚᱱ ᱠᱞᱟᱵᱽ ᱞᱮ ᱪᱮᱥᱴᱟᱭᱮᱫᱟ ᱡᱟᱛᱮ ᱟᱵᱚ ᱠᱚᱣᱟᱜ ᱚᱠᱟ ᱠᱚ ᱱᱮᱠᱥᱴ ᱡᱮᱱᱟᱨᱮᱥᱚᱱ ᱚᱠᱚᱭ ᱠᱚ ᱵᱟᱠᱚ ᱵᱟᱰᱟᱭ ᱥᱚᱨᱦᱟᱭ ᱥᱚᱢᱯᱚᱨᱠᱮ, ᱩᱱᱠᱩ ᱴᱷᱮᱱ ᱡᱟᱛᱮ ᱥᱚᱴᱷᱤᱠ ᱵᱟᱨᱛᱟ ᱪᱟᱞᱟᱜ ᱮᱵᱚᱝ ᱟᱵᱚᱣᱟᱜ ᱚᱠᱟᱴᱟᱜ ᱢᱟᱱᱮ ᱡᱟᱹᱛᱤᱭᱟᱜ ᱠᱟᱞᱪᱟᱨ, ᱱᱚᱣᱟ ᱡᱟᱛᱮ ᱟᱨᱦᱚᱸ ᱯᱟᱥᱱᱟᱜ, ᱜᱚᱴᱟ ᱫᱤᱥᱚᱢ ᱡᱟᱛᱮ ᱯᱟᱥᱱᱟᱜ ᱛᱟᱵᱚᱱ, ᱚᱱᱟ ᱞᱮ ᱪᱮᱥᱴᱟᱭᱟ᱾ ᱡᱟᱭᱦᱳᱠ, ᱟᱯᱮ ᱢᱟᱫᱽᱫᱷᱚᱢ ᱛᱮ ᱟᱞᱮᱭᱟᱜ ᱱᱚᱣᱟ ᱵᱟᱨᱛᱟ ᱡᱟᱛᱮ ᱜᱚᱴᱟ ᱵᱷᱟᱨᱚᱛᱵᱚᱨᱥᱚ ᱫᱚ ᱵᱟᱝ, ᱜᱚᱴᱟ ᱯᱨᱤᱛᱷᱤᱵᱤ ᱵᱮᱯᱤ ᱡᱟᱛᱮ ᱟᱵᱚ ᱥᱟᱱᱛᱟᱲ ᱠᱚᱣᱟᱜ ᱡᱮ ᱨᱤᱛᱤ ᱱᱤᱛᱤ ᱥᱮ ᱟᱪᱟᱨ ᱟᱪᱚᱨᱚᱱ ᱥᱮ ᱟᱵᱚᱣᱟᱜ ᱚᱠᱟᱴᱟᱜ ᱯᱚᱨᱚᱵᱽ, ᱥᱚᱨᱦᱟᱭ ᱯᱚᱨᱚᱵᱽ, ᱱᱚᱣᱟ ᱡᱟᱛᱮ ᱟᱨᱦᱚᱸ ᱯᱟᱥᱱᱟᱣ ᱛᱟᱵᱚᱱ, ᱱᱚᱣᱟ ᱟᱥᱟ ᱞᱮ ᱫᱚᱦᱚᱭᱮᱫᱟ ᱟᱞᱮ ᱢᱟᱞᱫᱟ ᱟᱹᱫᱤᱵᱟᱹᱥᱤ ᱨᱤᱠᱨᱤᱭᱮᱥᱚᱱ ᱠᱞᱟᱵᱽ ᱯᱟᱦᱴᱟ ᱠᱷᱚᱱ᱾ আমি আপনাদেরকে শ্রদ্ধা করি এই কারণে, যারা আপনারা নিজেদের জীবনযাপন, সংস্কৃতিকে, ঐতিহ্যকে মেনে চলছেন। এখনো অনেক গরিব আদিবাসীরা থাকেন। যারা প্রতিনিয়ত বিভিন্নভাবে শোষিত হচ্ছে। মাননীয় মুখ্যমন্ত্রী মমতা ব্যানার্জি আপনাদের জন্য অনেক কর্মসূচি নিয়েছেন। ভাতা থেকে শুরু করে, জমির পাট্টা থেকে শুরু করে, বাসস্থান, তার মধ্যেও কিছু আপনারা ডিপ্রাইভড হচ্ছেন। আমি যখন মন্ত্রী ছিলাম, তখন হবিবপুর এলাকায় এরকম কয়েকটা অভিযোগ আমাদের কাছে এসেছিল। আমি নিজে ডিএম, এসপিকে নিয়ে গিয়ে ওসব অভিযোগগুলো দেখেছিলাম এবং পরপর অ্যাকশন নিয়েছিলাম। শারীরিকভাবে নির্যাতন হয়েছে, রেশনকে চুরি করা হচ্ছিল, তাদের নামে যে বরাদ্দ সেখান থেকে টাকা মেরে নিচ্ছিল, আমরা তার অ্যাকশন নিয়েছিলাম। এখনো আমরা বলছি, এখনো বঞ্চনা শেষ হয়নি। কিছু কিছু জায়গায় হচ্ছে। যারা আদিবাসী নেতৃত্ব দিচ্ছেন, আমি তাদের কাছে বলবো, প্রতিবাদ সবসময় করা উচিত। যেখানেই অন্যায় অবিচার হবে, আদিবাসীরা বঞ্চিত হবে, সেখানে আপনাদের করা উচিত। ফসল ফলার পরে যে উৎসব হয় আমাদের এই বাঁধনা পরবটা, সেই ধরনেরই একটা পরব। এবং আমাদের আদিবাসী বন্ধুদের আমি সবাইকে আমার অভিনন্দন জানাচ্ছি। এবং আপনারা খুব আনন্দ করুন, শরীর স্বাস্থ্য ভালো রাখুন। কোনো অসুবিধে, শরীর স্বাস্থ্য যদি কখনো ইয়ে হয়, আমি এখানে মেডিকেল কলেজের একজন প্রফেসর হিসাবে আমার যতটুকু করণীয় আমি করব। আমার বন্ধু, আমার জুনিয়র অনেক বন্ধু আমাদের এখানে এসেছে, আমাদের আদিবাসী ছাত্রছাত্রী যারা এসেছে। আজকে আমরা প্রায় সদস্য সংখ্যা প্রায় 30 থেকে 35। আমরা সবাই দেশের জন্য আমরা উৎসর্গীকৃত এবং আমরা আমাদের আদিবাসীদের একটি, মানে একটা অংশ এবং আমরা আদিবাসীদের, যারা পিছিয়ে আছে তাদের জন্য আমাদের হৃদয়, মানে সবসময় আমাদের হৃদয় খোলা আছে এবং তাদের সবার যাতে ভালো হয় এবং তারা সবাই যেন শরীর স্বাস্থ্য ভালো থাকুন। ᱛᱤᱨᱭᱳ, ᱴᱟᱢᱟᱠ, ᱛᱩᱢᱫᱟᱜ ᱥᱟᱶᱛᱮ ᱟᱭᱢᱟ ᱜᱨᱩᱯ ᱜᱮᱠᱚ ᱦᱮᱡ ᱥᱮᱴᱮᱨ ᱞᱮᱱᱟ ᱟᱠᱚᱣᱟᱜ ᱯᱟᱨᱯᱷᱚᱨᱢᱮᱱᱥ ᱩᱫᱩᱜ ᱞᱟᱹᱜᱤᱫ ᱛᱮ᱾ ᱥᱤᱝᱜᱟᱨ ᱠᱚᱦᱚᱸ ᱠᱚ ᱥᱮᱨᱮᱧ ᱠᱮᱫᱟ ᱟᱨ ᱚᱱᱠᱟᱜᱮ ᱨᱟᱹᱥᱠᱟᱹ ᱨᱚᱢᱚᱡᱽ ᱟᱛᱮ ᱮᱱᱮᱡ ᱨᱮᱦᱚᱸ ᱠᱚ ᱢᱟᱛᱟᱣ ᱞᱮᱱᱟ ᱥᱟᱱᱛᱟᱲᱤ ᱨᱩᱥᱤᱠᱟ ᱠᱚ᱾ ᱚᱸᱰᱮ ᱡᱚᱢ ᱧᱩ ᱨᱮᱱᱟᱜ ᱦᱚᱸᱠᱚ ᱵᱮᱵᱚᱥᱛᱟ ᱞᱮᱫᱟ ᱢᱟᱞᱫᱟ ᱟᱹᱫᱤᱵᱟᱹᱥᱤ ᱨᱤᱠᱨᱤᱭᱮᱥᱚᱱ ᱠᱞᱟᱵᱽ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾